ᱮ ᱪᱚᱨᱯᱮ ᱜᱚᱲᱚᱢ, ᱪᱚᱨᱯᱮ ᱜᱚᱲᱚᱢ ᱭᱟ᱾ ᱮᱭ, ᱚᱠᱚᱭ ᱜᱚᱞᱟ ᱜᱚᱲᱚᱢ ᱥᱮᱭᱟ? ᱦᱳᱭ ᱭᱟ᱾ ᱱᱟᱜᱼᱟ ᱱᱟᱛᱮ ᱨᱮᱭᱟᱜ ᱫᱷᱤᱨᱤ ᱛᱚᱞᱟᱧ ᱛᱩᱞᱮᱜᱼᱟ ᱭᱟ᱾ ᱚᱠᱟ ᱥᱮᱫ ᱨᱮ? ᱱᱟᱜᱼᱟ ᱱᱟᱛᱮ, ᱱᱟᱛᱮ, ᱱᱟᱛᱮ᱾ ᱟᱢᱟᱜ ᱡᱚᱡᱚᱢ ᱯᱟᱥᱴᱟ ᱥᱮᱱ ᱦᱤᱡᱩᱜ ᱢᱮ ᱫᱮᱞᱟ᱾ ᱡᱚᱡᱚᱢ ᱯᱟᱥᱴᱟ? ᱦᱳᱭ, ᱦᱳᱭ, ᱟᱢᱟᱜ ᱡᱚᱡᱚᱢ ᱯᱟᱥᱴᱟ ᱥᱮᱱ ᱦᱤᱡᱩᱜ ᱢᱮ ᱫᱮᱞᱟ᱾ ᱟᱪᱪᱷᱟ, ᱟᱪᱪᱷᱟᱧ ᱥᱮᱱᱚᱜ ᱠᱟᱱᱟ᱾ ᱢᱟ, ᱢᱟ, ᱦᱤᱡᱩᱜ ᱢᱮ ᱫᱮᱞᱟ ᱱᱟᱛᱮ᱾ ᱪᱤᱠᱟᱹᱛᱮ ᱴᱷᱤᱠ ᱴᱟᱭᱤᱢ ᱨᱮᱭᱟᱢ ᱦᱮᱡ ᱮᱱᱟ ᱭᱟ? ᱱᱚᱰᱮ ᱫᱷᱤᱨᱤᱭᱟ ᱠᱚ ᱛᱩᱞ ᱦᱚᱪᱚᱧ ᱠᱟᱱᱟ ᱭᱟ᱾ ᱭᱟ, ᱞᱟᱡ ᱨᱮᱢ ᱥᱚᱵᱚᱜ ᱤᱧ ᱠᱟᱱᱟ ᱭᱟ᱾ ᱭᱟ, ᱟᱢ ᱫᱚ ᱞᱟᱛᱟᱨ ᱟᱢ ᱫᱚᱢ ᱥᱚᱵᱚᱜᱟ ᱥᱮ? ᱤᱧ ᱫᱚ ᱪᱟᱜ ᱢᱟᱥᱮᱢ ᱥᱚᱵᱚᱜ ᱤᱧ ᱠᱟᱱᱟ? ᱮᱴᱟᱜ ᱥᱮᱫ ᱨᱤᱧ ᱥᱚᱵᱚᱜ ᱠᱮᱫ ᱢᱮᱭᱟ᱾ ᱦᱮᱸ᱾ ᱢᱟᱱᱟ, ᱤᱧᱟᱹᱜ ᱵᱩᱠᱟᱹ ᱞᱟᱛᱟᱨ ᱨᱮᱢ ᱥᱚᱵᱚᱜ ᱤᱧ ᱠᱟᱱ ᱫᱮᱭᱟ᱾ ᱦᱮᱸ? ᱭᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱳᱭ, ᱦᱳᱭ, ᱱᱚᱰᱮ ᱜᱮ, ᱱᱚᱰᱮ ᱜᱮ, ᱱᱚᱰᱮ ᱜᱮ᱾ ᱱᱚᱰᱮ ᱜᱮ? ᱱᱚᱰᱮ, ᱱᱚᱰᱮ, ᱱᱚᱰᱮ᱾ ᱭᱟ, ᱤᱧ ᱥᱮᱱ ᱠᱚᱭᱚᱜ ᱢᱮ, ᱱᱚᱛᱮ, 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 ᱱᱚᱛᱮ᱾ ᱪᱮᱫ ᱮᱢ ᱪᱤᱠᱟᱹᱭᱮᱫᱼᱟ ᱱᱚᱰᱮ ᱫᱚ? ᱭᱟ, ᱫᱷᱤᱨᱤᱭᱟ ᱠᱚ ᱛᱩᱞ ᱦᱚᱪᱚᱧ ᱠᱟᱱᱟ, ᱵᱩᱡᱷᱟᱹᱣ᱾ ᱫᱷᱤᱨᱤ ᱵᱟ? ᱦᱚᱞᱟ ᱢᱟ ᱟᱢ ᱵᱟᱹᱦᱩ ᱴᱷᱮᱱ ᱚᱱᱟ ᱦᱚᱨ ᱦᱚᱧ ᱪᱟᱞᱟᱣ ᱮᱱᱟ᱾ ᱚᱦᱚ, ᱫᱷᱤᱨᱤ ᱠᱚ ᱛᱩᱞ ᱦᱚᱪᱚᱭᱮᱫ ᱢᱮᱭᱟ᱾ ᱦᱳᱭ, ᱫᱷᱤᱨᱤ ᱠᱚ ᱛᱩᱞ ᱦᱚᱪᱚᱧ ᱠᱟᱱ ᱛᱟᱞᱟᱝᱟ᱾ ᱚ, ᱱᱮᱜᱼᱮ ᱱᱤᱱ ᱨᱟᱣᱟᱞᱟᱜ ᱜᱮ ᱵᱟᱢ ᱛᱩᱞ ᱫᱟᱲᱮᱭᱟᱜ ᱠᱟᱱᱟ᱾ ᱦᱮᱸ? ᱨᱟᱣᱟᱞᱟᱜ? ᱟᱫᱚ ᱤᱧ ᱢᱟ ᱠᱷᱩᱵ ᱢᱟᱨᱟᱝ ᱤᱧ ᱛᱩᱞᱮᱫ ᱫᱚ, ᱚᱠᱟᱨᱮ ᱨᱟᱣᱟᱞᱟᱜ? ᱱᱚᱜᱼᱚᱭ ᱨᱟᱣᱟᱞᱟᱜ, ᱱᱚᱜᱼᱚᱭ ᱱᱚᱰᱮ ᱚᱠᱟᱨᱤᱧ, ᱭᱟ, ᱱᱚᱜᱼᱚᱭ ᱫᱚ, ᱱᱚᱜᱼᱚᱭ᱾ ᱱᱚᱜᱼᱚ ᱱᱚᱣᱟᱢ ᱛᱩᱞ ᱜᱚᱫ ᱟᱠᱟᱫ ᱛᱮ ᱨᱟᱣᱟᱞᱮᱫ ᱢᱮᱭᱟ ᱵᱟᱭᱟ? ᱟᱫᱚ? ᱦᱮᱸ, ᱱᱚᱣᱟ ᱫᱚ ᱵᱟᱝᱟ᱾ ᱱᱚᱜᱼᱚᱭ, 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 ᱱᱚᱣᱟ ᱪᱟᱯᱩᱭ ᱢᱮᱥᱮ, ᱪᱟᱯᱩᱭ ᱢᱮ᱾ ᱦᱮᱸ? ᱴᱷᱤᱠ ᱜᱮᱭᱟ᱾ ᱭᱟ, ᱚᱱᱟ ᱫᱚ ᱵᱟᱝ, ᱱᱚᱣᱟ, ᱱᱚᱣᱟ, ᱱᱚᱣᱟ ᱵᱟᱝ? ᱦᱳᱭ, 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 ᱱᱚᱣᱟ᱾ ᱱᱚᱣᱟ? ᱭᱟ, ᱱᱚᱣᱟ ᱠᱚ ᱛᱩᱞ ᱦᱚᱪᱚᱧ ᱠᱟᱱᱟ᱾ ᱟᱪᱪᱷᱟ, ᱟᱢ ᱜᱮ ᱞᱟᱹᱭ ᱢᱮᱥᱮ ᱛᱟᱞᱟᱝ᱾ ᱫᱮᱥᱮ, ᱫᱮᱥᱮ᱾ ᱵᱟᱝᱟ᱾ ᱢᱤᱫ ᱫᱷᱟᱣ ᱤᱧ ᱪᱮᱥᱴᱟ ᱧᱚᱜ ᱞᱮᱜᱮ᱾ ᱢᱟᱥᱮ, ᱢᱟᱥᱮ᱾ ᱱᱚᱣᱟ ᱵᱟᱝ? ᱱᱚᱣᱟ᱾ ᱱᱚᱣᱟ ᱛᱚ᱾ ᱭᱟ, ᱟᱢ ᱫᱚ ᱫᱮᱡ ᱴᱷᱤᱠ ᱟᱠᱟᱱᱟ, ᱚᱱᱠᱟ ᱫᱚ ᱵᱟᱭ ᱜᱟᱱᱚᱜᱼᱟ᱾ ᱭᱟ, ᱛᱟᱹᱦᱩ ᱦᱟᱢᱟᱞ ᱮᱱᱟ ᱱᱚᱝᱠᱟ ᱛᱮᱫᱚ᱾ ᱟᱬᱜᱚᱱ ᱢᱮ, ᱟᱬᱜᱚᱱ ᱢᱮ᱾ ᱟᱬᱜᱚᱱ ᱠᱟᱹᱱᱟᱹᱧ᱾ ᱟᱬᱜᱚᱱ ᱢᱮ, ᱟᱬᱜᱚᱱ ᱢᱮ᱾ ᱟᱬᱜᱚ ᱟᱠᱟᱱᱟᱹᱧ᱾ ᱭᱟ, ᱭᱟ, ᱟᱨᱦᱚᱸᱢ ᱫᱮᱡ ᱟᱠᱟᱱ ᱜᱮᱫᱚ᱾ ᱵᱟᱹᱧ ᱟᱬᱜᱚ ᱟᱠᱟᱱᱟ᱾ ᱵᱟᱢ ᱟᱬᱜᱚ ᱟᱠᱟᱱᱟ, ᱟᱢ ᱟᱬᱜᱚᱱ ᱢᱮ᱾ ᱦᱟᱯᱮ, ᱦᱟᱯᱮ, ᱦᱟᱯᱮ᱾ ᱱᱚᱣᱟ ᱛᱟᱢ ᱦᱟᱯᱟ᱾ ᱟᱪᱪᱷᱟ, ᱜᱚᱲᱚᱢ, ᱟᱢ ᱞᱟᱹᱭ ᱢᱮᱥᱮ ᱛᱟᱞᱟᱝ᱾ ᱟᱢ ᱡᱩᱫᱤ ᱢᱤᱫᱴᱟᱝ ᱦᱟᱹᱛᱤ, ᱡᱟᱦᱟᱸᱭ ᱠᱚ ᱢᱮᱛᱟᱢᱟ ᱜᱷᱚᱲᱟᱭᱟᱢ, ᱟᱢ ᱪᱮᱫ ᱮᱢ ᱜᱷᱚᱲᱟ ᱫᱟᱲᱮᱭᱟᱭᱟ? ᱡᱩᱫᱤ 1 ᱞᱟᱠᱷ ᱴᱟᱠᱟ ᱠᱚ ᱤᱢᱟᱹᱧᱟ, ᱦᱳᱭ᱾ ᱵᱚᱨᱚᱝ ᱢᱩᱡ ᱤᱧ ᱜᱷᱚᱲᱟᱭᱟ, ᱦᱟᱹᱛᱤ ᱫᱚ ᱵᱟᱹᱧ ᱜᱷᱚᱲᱟᱭᱟ᱾ ᱵᱟᱢ ᱜᱷᱚᱲᱟᱭᱟ ᱥᱮ? ᱭᱟ, ᱪᱤᱠᱟᱹᱛᱮᱢ ᱜᱷᱚᱲᱟᱭᱟ ᱩᱱ ᱢᱟᱨᱟᱝ? ᱚᱱᱟ ᱠᱟᱛᱷᱟ ᱜᱮᱛᱚ᱾ ᱭᱟ, ᱱᱚᱣᱟ ᱤᱧ ᱠᱷᱚᱱᱟᱜ ᱦᱚᱸ ᱦᱟᱢᱟᱞᱟ, ᱱᱚᱣᱟ ᱫᱷᱤᱨᱤ᱾ ᱱᱚᱣᱟ ᱫᱚ ᱤᱧ ᱫᱚ ᱪᱤᱠᱟᱹᱛᱤᱧ ᱜᱷᱚᱲᱟᱭᱟ ᱢᱟᱥᱮ? ᱚᱱᱟ ᱠᱟᱛᱷᱟ ᱜᱮ᱾ ᱦᱮᱸ᱾ ᱟᱪᱪᱷᱟ, ᱟᱢ ᱪᱮᱫᱟᱜ ᱮᱢ ᱦᱮᱡ ᱟᱠᱟᱱᱟ, ᱞᱟᱹᱭ ᱢᱮᱥᱮ? ᱤᱧ ᱦᱮᱡ ᱟᱠᱟᱱᱟ, ᱟᱸᱡᱚᱢ ᱢᱮ᱾ ᱟᱭ ᱢᱟᱥᱮ, ᱞᱟᱹᱭ ᱢᱮ ᱛᱟᱞᱟᱝ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ ᱫᱚ? ᱜᱚᱲᱚᱢ᱾ ᱠᱟᱛᱷᱟ ᱫᱚ ᱦᱩᱭᱩᱜ ᱠᱟᱱᱟ᱾ ᱠᱟᱛᱷᱟ ᱫᱚ? ᱡᱮ ᱱᱟᱣᱟ ᱰᱚᱡᱽ᱾ ᱱᱟᱣᱟ ᱰᱚᱡᱽ ᱮᱢ ᱟᱹᱜᱩ ᱟᱠᱟᱫ᱾ ᱟᱹᱜᱩ ᱠᱟᱫ, ᱱᱟᱣᱟ ᱦᱳᱭ, ᱦᱳᱭ, ᱦᱳᱭ᱾ ᱭᱟ, ᱠᱟᱛᱷᱟᱭᱟ ᱵᱟᱭ ᱵᱩᱡᱷᱟᱹᱜ ᱠᱟᱱ ᱜᱮᱫᱚ᱾ ᱵᱟᱭ ᱵᱩᱡᱷᱟᱹᱜ ᱠᱟᱱ ᱜᱮᱭᱟ᱾ ᱪᱷᱩᱨᱤ ᱫᱮᱠᱷᱟᱣ ᱫᱤᱧᱟ᱾ ᱥᱚᱵᱚᱜ ᱤᱧᱟᱭ ᱦᱩᱱᱟᱹᱝ, ᱪᱷᱩᱨᱤ ᱫᱮᱠᱷᱟᱣ ᱫᱤᱧᱟ, ᱱᱚᱝᱠᱟ ᱪᱷᱩᱨᱤ᱾ ᱮᱱᱠᱷᱟᱱ ᱪᱮᱫ ᱪᱤᱠᱟ ᱦᱩᱭᱩᱜᱼᱟ? ᱭᱟ ᱜᱚᱲᱚᱢ, ᱠᱟᱹᱴᱤᱡ ᱭᱟ, ᱤᱧ ᱦᱚᱸ ᱞᱮᱠᱟ ᱠᱟᱹᱴᱤᱡ ᱜᱚᱲᱚᱣᱟᱹᱧ ᱢᱮ᱾ ᱭᱟ, ᱤᱱᱟᱹ ᱦᱤᱞᱳᱜ ᱢᱟ ᱱᱟᱥᱮ ᱜᱚᱲᱚ ᱛᱮᱜᱮ ᱩᱱᱟᱹᱜ ᱡᱳᱨ ᱠᱚ ᱯᱟᱲᱟᱣ ᱠᱤᱫᱤᱧᱟ, ᱞᱟᱥᱴ ᱫᱷᱤᱨᱤ ᱠᱚ ᱵᱷᱮᱡᱟ ᱠᱤᱫᱤᱧᱟ᱾ ᱵᱟᱠᱚ ᱴᱷᱤᱠᱟᱹᱭᱟ᱾ ᱟᱨᱦᱚᱸ ᱚᱱᱟ ᱰᱷᱚᱰᱟ ᱨᱮᱜᱮᱢ ᱠᱷᱟᱸᱡᱚᱭᱤᱧ ᱞᱟᱹᱜᱤᱫ᱾ ᱜᱚᱲᱚᱢ ᱵᱟᱹᱦᱩ ᱵᱟᱭ ᱴᱷᱤᱠᱟᱹᱭᱟ᱾ ᱵᱟᱭ ᱴᱷᱤᱠᱟᱹᱭᱟ ᱥᱮ? ᱟᱢ ᱡᱩᱫᱤ ᱵᱟᱢ ᱥᱮᱱᱚᱜᱼᱟ ᱥᱮ, ᱭᱟ, ᱤᱧ ᱜᱟᱯᱟ ᱠᱷᱚᱡ ᱤᱧ ᱛᱮᱜᱮ ᱫᱟᱠᱟ ᱩᱛᱩ ᱪᱚᱸᱫᱟ ᱦᱩᱭᱟᱹᱧᱟ᱾ ᱵᱟᱝᱟ ᱭᱟ᱾ ᱚᱱᱟ ᱠᱷᱟᱹᱛᱤᱨ ᱠᱟᱹᱴᱤᱡ ᱜᱚᱲᱚᱣᱟᱹᱧ ᱢᱮ᱾ ᱵᱩᱡᱷᱟᱹᱣ? ᱵᱟᱝᱟ ᱭᱟ, ᱩᱱᱟᱹᱜ ᱜᱚᱲᱚᱢ ᱵᱟᱹᱦᱩ, ᱟᱸᱡᱚᱢ ᱢᱮ, ᱜᱚᱲᱚᱢ ᱵᱟᱹᱦᱩ ᱡᱩᱫᱤ ᱦᱤᱡᱩᱜᱼᱟᱭ, ᱤᱧᱤᱧ ᱞᱟᱹᱭᱟᱭ ᱦᱟᱸᱜ, ᱦᱟᱴ ᱥᱮᱱᱤᱧ ᱥᱮᱱ ᱞᱮᱱᱟ, ᱵᱚᱞᱚ ᱛᱟᱨᱟᱜ ᱠᱟᱹᱱᱟᱹᱧ, ᱟᱫᱚᱧ ᱮᱠᱞᱟᱜ ᱠᱟᱱ ᱛᱤᱧ ᱤᱫᱤ ᱦᱚᱪᱚᱭᱮ ᱠᱟᱱᱟ᱾ ᱟᱪᱪᱷᱟ, ᱴᱷᱤᱠ ᱜᱮᱭᱟ, ᱫᱮᱞᱟ ᱞᱟᱝ ᱚᱱᱟ ᱜᱮ ᱦᱟᱸᱜ ᱞᱟᱹᱭ ᱢᱮ᱾ ᱴᱷᱤᱠ ᱜᱮᱭᱟ, ᱫᱮᱞᱟ ᱞᱟᱝ ᱛᱚᱵᱮ, ᱫᱮᱞᱟ᱾ ᱳᱭ! ᱚᱠᱟᱛᱮ? ᱚᱠᱟᱛᱮ? ᱟᱢ ᱜᱚᱞᱦᱟᱭ ᱜᱚᱲᱚᱢ, ᱟᱢ ᱦᱚᱸᱢ ᱥᱮᱴᱮᱨ ᱟᱠᱟᱱᱟ, ᱦᱮᱨᱮᱞᱤᱧ ᱤᱫᱤ ᱫᱟ᱾ ᱚ, ᱜᱚᱲᱚᱢ ᱵᱟᱹᱦᱩ ᱵᱟ᱾ ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ ᱥᱮ ᱜᱚᱲᱚᱢ ᱵᱟᱹᱦᱩ᱾ ᱪᱮᱫ? ᱟᱫᱚ ᱦᱟᱴᱤᱧ ᱪᱟᱞᱟᱣ ᱞᱮᱱᱟ᱾ ᱦᱟᱴ? ᱦᱟᱴᱤᱧ ᱪᱟᱞᱟᱣ ᱞᱮᱱᱠᱷᱟᱱ, ᱟᱫᱚ ᱨᱩᱣᱟᱹᱲ ᱨᱩᱣᱟᱹᱲ ᱛᱮ ᱠᱟᱹᱴᱤᱡ ᱤᱧ ᱱᱚᱜᱼᱚᱭ ᱟᱹᱭᱩᱵ ᱤᱫᱤᱜ ᱠᱟᱱᱟ ᱥᱮ, ᱟᱫᱚ ᱵᱟᱹᱧ ᱧᱮᱧᱮᱞ ᱥᱟᱹᱵᱤᱛ ᱠᱟᱱᱟ, ᱟᱫᱚᱧ ᱞᱟᱹᱭᱮᱜᱼᱟ, ᱦᱟᱯᱮ ᱜᱚᱲᱚᱢᱤᱧ ᱦᱚᱦᱚ ᱛᱟᱨᱟᱭ ᱦᱳᱭ, ᱦᱳᱭ, ᱦᱳᱭ᱾ ᱦᱟᱱᱛᱮᱢ ᱪᱟᱞᱟᱣ ᱞᱮᱱᱟ, ᱵᱮᱜᱽ ᱠᱚ ᱛᱟᱢ ᱫᱚ ᱩᱠᱩᱨᱤᱡ? ᱵᱮᱜᱽ ᱫᱚ ᱢᱮᱱᱟᱜᱼᱟ, ᱢᱮᱱᱟᱜᱼᱟ᱾ ᱦᱟᱛᱟᱣ ᱠᱟᱜᱼᱟ ᱚᱱᱠᱟ ᱫᱚ᱾ ᱚᱱᱟ ᱦᱟᱴ ᱡᱟᱦᱟᱸ ᱛᱤᱱᱟᱹᱜ ᱤᱧ ᱠᱤᱨᱤᱧ ᱞᱮᱜᱼᱟ, ᱚᱱᱟ ᱠᱚᱫᱚᱧ ᱵᱷᱮᱡᱟ ᱠᱮᱜᱼᱟ᱾ ᱚ ᱦᱚᱸ᱾ ᱦᱟᱹᱱᱤ ᱟᱞᱮ ᱤᱭᱟᱹ ᱴᱮᱨᱟ ᱦᱟᱛ ᱨᱮ᱾ ᱟᱪᱪᱷᱟ, ᱴᱷᱤᱠ ᱜᱮᱭᱟ, ᱟᱢ ᱚᱲᱟᱜ ᱮᱢ ᱪᱟᱞᱟᱜᱼᱟ ᱛᱚ? ᱦᱳᱭ, ᱦᱳᱭ᱾ ᱤᱧᱤᱧ ᱤᱫᱤᱭᱮᱫ ᱢᱮᱭᱟ, ᱪᱚᱞᱚ᱾ ᱦᱮᱸ? ᱟᱢᱮᱢ ᱤᱫᱤ ᱦᱚᱴᱚ, ᱮ ᱜᱚ, ᱪᱮᱫ? ᱟᱢ ᱫᱚ ᱛᱟᱦᱮᱱ ᱢᱮ, ᱤᱧᱤᱧ ᱤᱫᱤ ᱦᱚᱴᱚᱭᱟ, ᱥᱚᱸᱜᱮ ᱤᱧᱤᱧ ᱦᱤᱡᱩᱜᱼᱟ᱾ ᱟᱢ ᱚᱱᱟ ᱟᱹᱰᱤᱢ ᱤᱭᱟᱹᱜ ᱠᱟᱱᱟ ᱵᱟ? ᱦᱳᱭ, ᱫᱩ ᱤᱫᱤ ᱦᱚᱴᱚ ᱠᱟᱭ ᱢᱮ, ᱫᱩ᱾ ᱪᱚᱞᱚ, ᱪᱚᱞᱚ, ᱪᱚᱞᱚ ᱜᱚ᱾ ᱴᱷᱤᱠ ᱜᱮᱭᱟ, ᱛᱚᱵᱮ ᱡᱟᱦᱟᱸᱭ ᱜᱮ ᱤᱫᱤ ᱦᱳᱭ, ᱦᱚᱴᱚ ᱢᱟ, ᱠᱟᱭ ᱢᱮ᱾ ᱢᱟ, ᱢᱟ, ᱪᱟᱞᱟᱜ ᱵᱤᱱ, ᱦᱳᱭ᱾ ᱦᱳᱭ, ᱦᱳᱭ᱾ ᱦᱳᱭ, ᱜᱚᱞᱟ ᱜᱚᱲᱚᱢ ᱫᱩ, ᱦᱮᱸ᱾ ᱥᱟᱞᱟ, ᱡᱟᱵᱤ ᱮᱨᱟ ᱛᱤᱧᱮ ᱪᱟᱞᱟᱣ ᱟᱠᱟᱱᱟ ᱜᱚᱞᱦᱟᱭ ᱜᱚᱲᱚᱢ ᱛᱟᱠᱚ ᱚᱲᱟᱜ, ᱤᱧ ᱫᱚ ᱤᱱᱟᱹ ᱛᱟᱠ ᱨᱤᱧ ᱡᱤᱨᱟᱹᱣ ᱧᱚᱜᱚᱜᱼᱟ᱾ ᱭᱟ, ᱚᱠᱚᱭ ᱢᱟᱥᱮ ᱱᱩᱱ ᱢᱟᱨᱟᱝᱟᱜ ᱱᱚᱣᱟ ᱢᱩᱰᱷᱟᱹᱫ ᱫᱷᱤᱨᱤ ᱫᱚᱭ ᱜᱚᱜᱟ ᱥᱮ ᱛᱩᱞᱟᱭ ᱥᱮ ᱤᱫᱤ ᱦᱚᱴᱚᱭᱟᱭ ᱵᱟᱹᱫ ᱟᱨᱦᱚᱸᱭ ᱟᱹᱜᱩᱭᱟ? ᱦᱟᱯᱮ ᱠᱟᱹᱴᱤᱡ ᱯᱤᱸᱰᱟᱹ ᱥᱮᱫ ᱨᱤᱧ ᱡᱤᱨᱟᱹᱣ ᱧᱚᱜ ᱞᱮᱱ ᱜᱮ, ᱦᱟᱯᱮ᱾ ᱰᱟᱹᱝᱨᱤ, ᱰᱟᱹᱝᱨᱤ, ᱵᱷᱩᱛ ᱪᱩᱲᱤ᱾ ᱭᱟ, ᱚᱠᱚᱭ ᱚᱠᱟᱨᱮ ᱢᱮᱱᱟᱜ ᱯᱮᱭᱟ? ᱦᱤᱡᱩᱜ ᱯᱮ, ᱭᱟ, ᱦᱤᱡᱩᱜ ᱯᱮ, ᱜᱚᱡ ᱩᱛᱟᱹᱨ ᱞᱮᱧᱟ, ᱪᱟᱵᱟ ᱠᱤᱫᱤᱧᱟ, ᱭᱟ, ᱭᱟ, ᱚᱠᱚᱭ ᱢᱮᱱᱟᱜ ᱯᱮᱭᱟ? ᱜᱚᱲᱚᱢ! ᱟᱢ ᱤᱧ ᱜᱤᱧ ᱦᱮᱡ ᱟᱠᱟᱱᱟ, ᱵᱟᱢ ᱪᱤᱱᱦᱟᱹᱣᱤᱧ ᱠᱟᱱᱟ ᱵᱟ? ᱦᱮᱛᱮ ᱜᱚᱲᱚᱢ, ᱟᱢ ᱠᱟᱱᱟᱢ? ᱟᱫᱚ ᱵᱟᱝ᱾ ᱦᱮᱸ? ᱵᱟᱝᱟ, ᱵᱟᱝᱟ, ᱟᱢ ᱠᱟᱱᱟᱢ᱾ ᱦᱤᱡᱩᱜ ᱢᱮ, ᱦᱤᱡᱩᱜ ᱢᱮ, ᱫᱩᱲᱩᱵ ᱢᱮ, ᱫᱩᱲᱩᱵ ᱢᱮ᱾ ᱭᱟ, ᱤᱧ ᱫᱚ ᱚᱠᱚᱭ ᱵᱷᱟᱹᱵᱤ ᱠᱟᱛᱮᱱ, ᱤᱧ ᱫᱚ ᱵᱷᱩᱛ ᱵᱚᱸᱜᱟ ᱪᱩᱲᱤᱱ ᱰᱟᱹᱦᱲᱤ ᱵᱷᱟᱹᱵᱤ ᱠᱟᱛᱮᱱ᱾ ᱵᱟᱯᱯᱟ, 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 ᱢᱟᱥᱮ ᱠᱟᱹᱴᱤᱡ ᱠᱷᱟᱨᱟ ᱟᱛᱮᱱ ᱛᱷᱩᱣᱟᱹᱧ ᱢᱮ᱾ ᱵᱟᱝᱟ, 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 ᱛᱟᱦᱮᱱ, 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 ᱛᱟᱦᱮᱱ᱾ ᱤᱱᱟᱹ ᱦᱤᱞᱳᱜ ᱢᱟ ᱠᱷᱟᱹᱞᱤ ᱟᱢ ᱥᱩᱨ ᱨᱮ ᱛᱟᱦᱮᱱ ᱛᱮᱜᱮ ᱮᱨᱟ ᱛᱤᱧ ᱡᱟᱦᱟᱸᱭ ᱯᱟᱲᱟᱣ ᱟᱠᱟᱫᱤᱧᱟ, ᱟᱨ ᱡᱩᱫᱤ ᱟᱢ ᱱᱤᱛᱚᱜ ᱮᱢ ᱛᱷᱩᱣᱟᱹᱧᱟ ᱥᱮ, ᱪᱤᱱᱦᱟᱹᱣ ᱟᱠᱟᱫ ᱠᱷᱟᱱ ᱠᱚ ᱠᱩᱴᱟᱹᱢ ᱜᱚᱡ ᱠᱟᱛᱮᱱ ᱠᱚ ᱨᱟᱯᱟᱜ ᱜᱤᱰᱤ ᱠᱟᱹᱧᱟ, ᱵᱟᱰᱟᱭᱟᱢ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱜᱚᱲᱚᱢ, ᱟᱹᱵᱤᱱ ᱵᱩᱰᱷᱟᱹ ᱵᱩᱰᱷᱤᱭᱟᱜ ᱠᱟᱛᱷᱟ᱾ ᱮᱭᱟ ᱜᱚᱞᱦᱟᱭ ᱜᱚᱲᱚᱢ ᱢᱟ ᱤᱧᱮ ᱤᱫᱤᱭᱤᱧ ᱠᱟᱱ ᱛᱟᱦᱮᱱ ᱟᱯᱮ ᱚᱲᱟᱜ, ᱟᱞᱟᱝ ᱢᱟ ᱟᱯᱮ ᱚᱲᱟᱜ ᱨᱮᱞᱟᱝ ᱧᱟᱯᱟᱢᱟ ᱦᱩᱱᱟᱹᱝ, ᱢᱮᱱᱠᱷᱟᱱ ᱟᱢ ᱫᱚ ᱱᱚᱰᱮ ᱪᱤᱠᱟᱹᱛᱮᱢ ᱚᱯᱮᱞᱮᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱤᱧ ᱫᱚ ᱚᱱᱟ ᱠᱩᱞᱦᱤ ᱥᱮᱫ ᱤᱧ ᱛᱟᱦᱮᱸ ᱠᱟᱱ ᱫᱚ, ᱡᱚᱛᱚᱧ ᱧᱮᱞᱮᱫ ᱯᱮ ᱛᱟᱦᱮᱱ, ᱚᱠᱚᱭ ᱚᱠᱟ ᱥᱮᱱᱮ ᱪᱟᱞᱟᱜ ᱠᱟᱱᱟ, ᱚᱠᱚᱭ ᱚᱱᱟᱛᱮ ᱵᱟᱝ, ᱚᱱᱟ ᱠᱷᱟᱹᱛᱤᱨ ᱤᱧ ᱠᱩᱰᱟᱹᱢ ᱥᱮᱱ ᱛᱤᱧ ᱦᱮᱡ ᱮᱱᱟ ᱯᱟᱨᱟ, ᱠᱩᱰᱟᱹᱢ ᱫᱩᱣᱟᱹᱨ ᱛᱤᱧ ᱵᱚᱞᱚ ᱦᱮᱡ ᱮᱱᱟ᱾ ᱚᱦᱚ, ᱟᱹᱵᱤᱱ ᱫᱚ ᱛᱟᱦᱞᱮ ᱢᱟᱲᱟᱝ ᱠᱷᱚᱱ ᱜᱮᱵᱤᱱ ᱯᱞᱟᱱ ᱞᱮᱜᱼᱟ ᱵᱟᱝ ᱥᱮ? ᱦᱳᱭ ᱜᱚᱲᱚᱢ, ᱟᱹᱞᱤᱧ ᱫᱚ ᱢᱟᱲᱟᱝ ᱠᱷᱚᱱ ᱜᱮᱞᱤᱧ ᱯᱞᱟᱱ ᱞᱮᱫ ᱛᱟᱦᱮᱸᱫ᱾ ᱟᱪᱪᱷᱟ, ᱱᱚᱝᱠᱟᱱ ᱠᱟᱛᱷᱟ ᱛᱚᱵᱮ ᱫᱚ᱾ ᱦᱳᱭ᱾ ᱦᱮᱸᱛᱮ ᱜᱚᱲᱚᱢ, ᱟᱫᱚ ᱛᱚᱵᱮ ᱪᱮᱫ ᱱᱟᱣᱟᱱᱟᱜ ᱰᱚᱡᱽ ᱠᱚᱢ ᱮᱢᱟᱦᱟᱹᱧ ᱞᱟᱹᱜᱤᱫ ᱥᱮ ᱪᱮᱫ? ᱦᱳᱭ ᱜᱚᱲᱚᱢ, ᱟᱢ ᱢᱟ ᱵᱟᱢ ᱵᱩᱡᱷᱟᱹᱣᱟ᱾ ᱦᱮᱛᱮ ᱱᱟ, ᱱᱩᱭ ᱟᱹᱲᱤᱥᱤᱭᱟᱹ ᱚᱠᱟ ᱠᱟᱹᱢᱤᱧ ᱮᱢᱟᱫᱮ ᱛᱟᱦᱮᱸ, ᱚᱱᱟ ᱫᱚ ᱠᱟᱹᱢᱤᱭᱮᱫᱼᱟ ᱥᱮ ᱡᱤᱨᱟᱹᱣ ᱟᱠᱟᱱᱟᱭ? ᱩᱦᱩᱸ, ᱰᱟᱣᱩᱴ ᱜᱤᱧ ᱵᱩᱡᱷᱟᱹᱣᱮᱫᱼᱟ᱾ ᱱᱩᱭ ᱢᱟ ᱚᱱᱠᱟᱱ ᱠᱟᱹᱢᱤ ᱦᱚᱲᱮ ᱵᱟᱝ ᱠᱟᱱᱟ᱾ ᱦᱟᱯᱮ, ᱪᱟᱞᱟᱣ ᱠᱟᱛᱮ ᱠᱟᱹᱴᱤᱡ ᱤᱧ ᱩᱭᱩᱝ ᱟᱹᱜᱩᱭᱮ ᱞᱮᱜᱮ, ᱤᱱᱟᱹ ᱛᱟᱭᱚᱢ ᱱᱩᱭ ᱫᱚᱧ ᱤᱫᱤᱭᱮᱭᱟ᱾ No, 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 no. ᱫᱷᱮᱴ ᱛᱮᱨᱤᱠᱟ᱾ ᱭᱟ, ᱱᱩᱭ ᱢᱟ ᱩᱰᱟᱹᱣ ᱦᱚᱪᱚ ᱠᱮᱫᱮ ᱫᱚᱧ᱾ ᱵᱟᱭ ᱜᱟᱱᱚᱜᱼᱟ᱾ ᱱᱩᱭᱟᱜ ᱛᱤᱱᱟᱹᱜ ᱦᱚᱧ ᱠᱩᱫᱟᱹᱣᱮᱭᱟ ᱢᱟᱥᱮ᱾ ᱦᱟᱱᱟ ᱫᱟᱨᱮ ᱠᱷᱚᱱ ᱱᱚᱣᱟ ᱫᱟᱨᱮ, ᱱᱚᱣᱟ ᱫᱟᱨᱮ ᱠᱷᱚᱱ ᱦᱟᱱᱟ ᱫᱟᱨᱮ, ᱩᱰᱟᱹᱣ ᱩᱰᱟᱹᱣ ᱛᱮᱜᱮ ᱩᱰᱟᱹᱣ ᱯᱟᱨᱚᱢ ᱤᱫᱤ ᱦᱩᱭᱮᱱᱟᱭ᱾ ᱤᱧ ᱢᱮᱱᱟᱹᱧ ᱱᱚᱰᱮ ᱫᱚ ᱱᱟᱦᱟᱜ ᱟᱵ ᱮᱱᱟ, ᱱᱚᱰᱮ ᱱᱟᱦᱟᱜ ᱤᱧ ᱛᱩᱧᱮᱭᱟ᱾ ᱦᱟᱴ, ᱟᱹᱰᱤ ᱵᱮᱠᱟᱨ ᱮᱱᱟ᱾ Oh no! ᱪᱮᱫᱟᱜ ᱟᱹᱰᱤ ᱢᱟᱨᱟᱝ ᱥᱩᱠᱨᱤ ᱫᱮᱭᱟ? ᱦᱮᱸ? ᱵᱟᱝᱟ᱾ ᱪᱮᱬᱮ ᱜᱮᱥᱮᱢ ᱩᱰᱟᱹᱣ ᱮᱱᱟ, ᱩᱰᱟᱹᱣ ᱮᱱᱟ᱾ ᱟᱢ ᱫᱚ ᱵᱟᱢ ᱩᱰᱟᱹᱣ ᱫᱟᱲᱮᱭᱟᱜ ᱫᱚ ᱥᱩᱠᱨᱤ᱾ ᱟᱢ ᱨᱮᱦᱚᱸ ᱛᱮᱦᱮᱧ ᱫᱚᱞᱟᱝ ᱯᱟᱲᱟᱣ ᱢᱮᱭᱟ᱾ ᱮ ᱜᱚ, ᱟᱸᱡᱚᱢᱮᱜᱼᱟᱢ? ᱮᱢ ᱟᱸᱡᱚᱢᱮᱜᱼᱟ ᱥᱮ ᱵᱟᱝᱟ? ᱪᱮᱫ? ᱢᱤᱫᱴᱟᱝ ᱥᱩᱠᱨᱤᱧ ᱧᱟᱢ ᱟᱠᱟᱫᱮᱭᱟ, ᱦᱟᱯᱮ ᱵᱷᱤᱛᱨᱤ ᱥᱮᱱᱮ, ᱚᱠᱟ ᱥᱮᱱᱮ ᱫᱟᱹᱲᱮᱜᱼᱟ ᱱᱟᱦᱟᱜ᱾ ᱤᱧ ᱠᱟᱹᱴᱤᱡ ᱠᱩᱫᱟᱹᱣ ᱧᱚᱜ ᱞᱮᱜᱮ, ᱦᱳᱭ ᱥᱮ? ᱵᱟᱠᱷᱟᱱ ᱤᱧ ᱯᱟᱲᱟᱣ ᱮ ᱠᱟᱱᱟ᱾ ᱦᱳᱭ, ᱪᱟᱞᱟᱣ ᱫᱚ ᱪᱟᱞᱟᱜ ᱢᱮ, ᱡᱟᱹᱥᱛᱤ ᱵᱷᱤᱛᱤᱨ ᱠᱚᱫᱚ ᱟᱞᱚᱢ ᱵᱚᱞᱚᱱᱟ᱾ ᱚᱠᱟ ᱠᱚᱨᱮ ᱦᱟᱹᱛᱤ ᱠᱚᱠᱚ ᱞᱟᱹᱭᱮᱫ ᱠᱚᱣᱟ᱾ ᱦᱳᱭ ᱫᱟ, ᱦᱚᱞᱟᱱᱚᱜ ᱜᱮ ᱠᱟᱲᱢᱟ ᱴᱚᱞᱟ ᱨᱮᱱ ᱢᱤᱫᱴᱤᱡ ᱵᱩᱲᱦᱤ ᱠᱚ ᱞᱮᱵᱮᱫ ᱜᱚᱡ ᱟᱠᱟᱫᱟ᱾ ᱡᱟᱹᱥᱛᱤ ᱵᱷᱤᱛᱤᱨ ᱨᱮᱢᱟ ᱟᱞᱚ, ᱱᱚᱛᱮ ᱚᱠᱟ ᱥᱮᱱ ᱪᱚ ᱵᱚᱞᱚ ᱦᱮᱡ ᱟᱠᱟᱱᱟᱭ᱾ ᱡᱟᱦᱳ, ᱢᱤᱫᱴᱟᱝ ᱨᱟᱹᱥᱠᱟᱹ ᱨᱮᱱᱟᱜ ᱠᱟᱛᱷᱟ ᱦᱩᱭᱱᱟ᱾ ᱱᱚᱛᱮ ᱨᱮᱢᱟ ᱱᱚᱜᱼᱚᱭ ᱠᱚ ᱥᱮᱸᱜᱮᱞ ᱟᱠᱟᱫᱟ, ᱱᱚᱛᱮ ᱫᱚ ᱵᱟᱭ ᱦᱮᱡ ᱠᱚᱜᱼᱟ᱾ ᱟᱪᱪᱷᱟ, ᱱᱟᱛᱮ ᱫᱚ? ᱭᱟ, ᱱᱚᱛᱮ ᱨᱮᱦᱚᱸ ᱛᱚ ᱠᱚ ᱥᱮᱸᱜᱮᱞ ᱟᱠᱟᱫᱟ, ᱛᱟᱨ ᱢᱟᱱᱮ ᱱᱚᱛᱮ ᱦᱚᱸ ᱵᱟᱭ ᱪᱟᱞᱟᱣ ᱠᱚᱜᱼᱟ᱾ ᱭᱟ, ᱱᱚᱛᱮ ᱨᱮᱦᱚᱸ ᱛᱚ ᱠᱚ ᱥᱮᱸᱜᱮᱞ ᱟᱠᱟᱫᱟ, ᱱᱚᱛᱮ ᱦᱚᱸ ᱛᱚ ᱵᱟᱭ ᱪᱟᱞᱟᱣ ᱠᱚᱜᱼᱟ᱾ ᱛᱟᱨ ᱢᱟᱱᱮ ᱱᱚᱝᱠᱟ ᱛᱮᱢᱟ ᱫᱷᱟᱨᱮ ᱫᱷᱟᱨᱮ ᱛᱮ ᱜᱚᱴᱟ ᱠᱚ ᱥᱮᱸᱜᱮᱞ ᱟᱠᱟᱫᱟ, ᱱᱚᱛᱮ ᱢᱟ ᱛᱚ ᱵᱟᱭ ᱯᱟᱨᱚᱢ ᱫᱟᱲᱮᱭᱟᱜᱼᱟ᱾ ᱛᱚᱵᱮ ᱥᱮᱸᱜᱮᱞ ᱢᱮᱱᱟᱜᱼᱟ ᱢᱟᱱᱮ ᱥᱩᱠᱨᱤ ᱪᱤᱠᱟᱹᱛᱮ ᱱᱚᱛᱮ ᱯᱟᱨᱚᱢᱚᱜᱼᱟᱭ? ᱵᱟᱝᱜᱮ, ᱤᱧᱟᱹᱜ ᱢᱚᱱᱮ ᱢᱮᱱᱟᱜᱼᱟ ᱡᱮᱢᱚᱱ ᱦᱟᱱᱛᱮ ᱨᱮᱜᱮ ᱢᱮᱱᱟᱜ ᱟᱠᱟᱫᱮᱭᱟ᱾ ᱵᱟᱭ ᱜᱟᱱᱚᱜᱼᱟ, ᱦᱟᱯᱮ ᱚᱱᱛᱮ ᱜᱤᱧ ᱪᱟᱞᱟᱣ ᱞᱮᱱ ᱜᱮ ᱦᱟᱯᱮ᱾ No, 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 no. ᱟᱹᱵᱤᱱ ᱫᱚ ᱚᱠᱚᱭ ᱠᱟᱱᱟ ᱵᱤᱱ ᱱᱚᱣᱟ ᱵᱩᱨᱩ ᱵᱷᱤᱛᱨᱤ ᱨᱮᱫᱚ? ᱟᱨ ᱪᱮᱫ ᱠᱷᱟᱹᱛᱤᱨ ᱤᱧ ᱫᱚ ᱱᱚᱰᱮ ᱫᱚ ᱱᱩᱱᱟᱹᱜ ᱡᱳᱨ ᱵᱤᱱ ᱫᱟᱞᱤᱧ ᱠᱟᱱᱟ? ᱤᱧ ᱚᱠᱚᱭ ᱠᱟᱹᱱᱟᱹᱧ? ᱤᱧ ᱚᱠᱚᱭ ᱠᱟᱹᱱᱟᱹᱧ ᱵᱟᱢ ᱴᱷᱤᱠᱟᱹ ᱠᱟᱹᱫᱤᱧᱟ? ᱤᱧ ᱫᱚ ᱱᱚᱣᱟ ᱵᱤᱨ ᱨᱤᱧ ᱫᱟᱬᱟ ᱵᱟᱲᱟᱭᱮᱫᱼᱟ ᱟᱯᱮ ᱞᱮᱠᱟᱱ ᱢᱟᱹᱱᱢᱤ ᱥᱮᱸᱫᱽᱨᱟ ᱵᱟᱠᱷᱨᱟ᱾ ᱟᱯᱮ ᱡᱟᱦᱟᱸ ᱞᱮᱠᱟ ᱵᱤᱨ ᱨᱮᱯᱮ ᱥᱮᱸᱫᱽᱨᱟᱭᱮᱫᱼᱟ, ᱵᱤᱨ ᱥᱮᱸᱫᱽᱨᱟ ᱧᱩᱛᱩᱢ ᱛᱮ ᱦᱮᱡ ᱠᱟᱛᱮ ᱠᱩᱞᱟᱹᱭ ᱠᱚ, ᱵᱟᱱᱟ ᱠᱚ ᱟᱨ ᱵᱟᱝ ᱛᱟᱹᱨᱩᱵ ᱠᱚᱯᱮ ᱥᱮᱸᱫᱽᱨᱟᱭᱮᱫ ᱠᱚᱣᱟ, ᱚᱱᱟ ᱥᱟᱞᱟᱜ ᱛᱮ ᱥᱟᱦᱟᱱ ᱥᱟᱠᱟᱢ ᱡᱷᱚᱛᱚᱱᱟᱜ ᱯᱮ ᱤᱫᱤ ᱪᱟᱵᱟᱭᱮᱫᱼᱟ᱾ ᱚᱱᱠᱟ ᱜᱮ ᱤᱧ ᱦᱚᱸ ᱟᱯᱮ ᱠᱚᱧ ᱥᱮᱸᱫᱽᱨᱟᱭᱮᱫ ᱯᱮᱭᱟ᱾ ᱟᱯᱮ ᱞᱮᱠᱟᱱ ᱢᱟᱹᱱᱢᱤ ᱡᱟᱦᱟᱸ ᱛᱤᱱᱟᱹᱜ ᱱᱚᱣᱟ ᱵᱤᱨ ᱠᱚ ᱦᱤᱡᱩᱜ ᱠᱟᱱᱟ, ᱵᱤᱨ ᱠᱚ ᱫᱷᱚᱝᱥᱚᱭᱮᱫᱼᱟ, ᱵᱤᱨ ᱠᱚ ᱱᱚᱥᱴᱚᱭᱮᱫᱼᱟ, ᱵᱤᱨ ᱠᱚ ᱟᱛᱟᱨᱟᱜ ᱠᱟᱱᱟ, ᱩᱱᱠᱩ ᱤᱧᱤᱧ ᱥᱮᱸᱫᱽᱨᱟᱭᱮᱫ ᱠᱚᱣᱟ᱾ ᱱᱩᱭ ᱦᱚᱲᱮ ᱥᱮᱸᱫᱽᱨᱟᱭᱮᱫ ᱠᱚᱣᱟᱭ ᱩᱱᱠᱩ᱾ ᱛᱚᱵᱮ ᱫᱚ ᱪᱮᱫ ᱞᱮ ᱪᱤᱠᱟᱹ ᱞᱮᱠᱷᱟᱱ ᱟᱞᱮ ᱫᱚᱢ ᱵᱟᱹᱜᱤᱭᱟᱞᱮᱭᱟ? ᱪᱮᱫ ᱮᱢ ᱪᱤᱠᱟᱹ ᱞᱮᱠᱷᱟᱱ, ᱪᱮᱫ ᱮᱢ ᱪᱤᱠᱟᱹ ᱞᱮᱠᱷᱟᱱ ᱵᱟᱢ ᱴᱷᱤᱠᱟᱹ ᱫᱟᱲᱮᱭᱟᱜ ᱠᱟᱱᱟ? ᱪᱮᱫ ᱮᱢ ᱪᱤᱠᱟᱹᱭᱟ ᱟᱨᱦᱚᱸ? ᱵᱤᱨ ᱨᱮᱱ ᱡᱤᱵᱽ ᱡᱤᱭᱟᱹᱞᱤ ᱡᱷᱚᱛᱚᱢ ᱜᱚᱡ ᱪᱟᱵᱟᱭᱮᱫ ᱠᱚᱣᱟ᱾ ᱮᱭᱟ, ᱢᱤᱫᱴᱟᱝ ᱟᱢ ᱥᱩᱠᱨᱤ ᱜᱚᱡ ᱠᱟᱛᱮᱫ ᱛᱤᱱᱟᱹᱜ ᱫᱤᱱᱮᱢ ᱡᱚᱢ ᱛᱟᱭᱟ ᱩᱱᱤᱭᱟᱜ ᱡᱤᱞ, ᱢᱟᱥᱮ ᱞᱟᱹᱭ ᱢᱮ? ᱢᱤᱫ ᱫᱤᱱ ᱜᱮᱛᱚᱢ ᱡᱚᱢᱟ, ᱫᱚᱥᱟᱨ ᱛᱮᱢᱟ ᱚᱱᱟ ᱰᱷᱟᱱ ᱰᱷᱟᱱ ᱥᱚᱣᱟ᱾ ᱢᱤᱫ ᱫᱤᱱ ᱡᱚᱢ ᱵᱟᱠᱷᱨᱟ ᱢᱤᱫ ᱦᱚᱲᱟᱜ ᱡᱤᱣᱤᱢ ᱦᱟᱛᱟᱣᱮᱜᱼᱟ, ᱢᱤᱫᱴᱟᱝ ᱥᱩᱠᱨᱤᱭᱟᱜ ᱡᱤᱣᱤᱢ ᱦᱟᱛᱟᱣᱮᱜᱼᱟ᱾ ᱫᱚᱠᱟᱱ ᱪᱟᱞᱟᱣ ᱠᱟᱛᱮᱫ ᱥᱤᱢ ᱡᱤᱞ ᱠᱤᱨᱤᱧ ᱠᱟᱛᱮᱫ ᱵᱟᱢ ᱡᱚᱢᱮᱜᱼᱟ, ᱚᱱᱟ ᱵᱟᱠᱷᱨᱟ ᱢᱤᱫ ᱦᱚᱲᱟᱜ ᱡᱤᱣᱤᱢ ᱦᱟᱛᱟᱣᱮᱜᱼᱟ᱾ ᱚᱱᱟ ᱵᱟᱠᱷᱨᱟ ᱢᱤᱫᱴᱟᱝ ᱥᱩᱠᱨᱤ, ᱢᱤᱫᱴᱟᱝ ᱠᱩᱞᱟᱹᱭ, ᱢᱤᱫᱴᱟᱝ ᱡᱤᱞᱟᱜ ᱡᱤᱣᱤ ᱤᱫᱤ ᱠᱟᱛᱮᱫ ᱟᱢ ᱩᱱᱤᱭᱟᱜ ᱛᱮ ᱟᱢ ᱪᱟᱞᱟᱣ ᱠᱟᱛᱮᱫ ᱮᱢ ᱨᱟᱹᱥᱠᱟᱹ ᱨᱚᱢᱚᱡᱮᱜᱼᱟ᱾ ᱟᱢ ᱡᱮ ᱱᱚᱰᱮ ᱥᱟᱦᱟᱱᱮᱢ ᱢᱟᱜᱮᱜᱼᱟ, ᱥᱟᱦᱟᱱ ᱢᱟᱜ ᱠᱟᱛᱮᱫ ᱛᱤᱱᱟᱹᱜ ᱫᱤᱱ ᱚᱱᱟ ᱥᱟᱦᱟᱱ ᱛᱮᱢ ᱪᱚᱸᱫᱟ ᱤᱥᱤᱱᱮᱜᱼᱟᱢ, ᱴᱷᱤᱠᱟᱹ ᱫᱟᱲᱮᱭᱟᱜ ᱠᱟᱱᱟ? ᱢᱤᱫ ᱫᱤᱱ, ᱵᱟᱨᱥᱤᱧ, ᱢᱤᱫ ᱪᱟᱸᱫᱚ, ᱢᱤᱫ ᱪᱟᱸᱫᱚ ᱵᱟᱠᱷᱨᱟ ᱟᱢ ᱢᱚᱬᱮ ᱛᱩᱨᱩᱭ ᱫᱤᱱ ᱦᱮᱡ ᱠᱟᱛᱮᱫ ᱥᱟᱦᱟᱱᱮᱢ ᱤᱫᱤᱭᱮᱫ ᱛᱮ ᱯᱟᱲᱟᱜ ᱠᱟᱛᱮᱫ ᱮᱢ ᱥᱟᱦᱟᱱ ᱡᱚᱝᱟᱜ ᱠᱟᱱᱟ, ᱥᱮᱸᱜᱮᱞ ᱮᱢ ᱡᱩᱞᱮᱜᱼᱟ᱾ ᱡᱩᱫᱤ ᱟᱢ ᱢᱚᱬᱮ ᱛᱩᱨᱩᱭ ᱫᱤᱱᱮᱢ ᱠᱷᱟᱹᱴᱩᱣᱟᱹ ᱠᱮᱭᱟ, ᱢᱚᱬᱮ ᱢᱚᱬᱮ ᱜᱚᱴᱟᱝ ᱜᱮᱥ ᱴᱟᱝᱠᱤ ᱦᱩᱭ ᱠᱚᱜ ᱛᱟᱢᱟ, ᱜᱮᱥ ᱥᱟᱢᱵᱟᱣ ᱵᱟᱠᱷᱨᱟ ᱯᱩᱭᱥᱟᱹ ᱦᱩᱭ ᱠᱚᱜ ᱛᱟᱢᱟ᱾ ᱚᱱᱟ ᱟᱢ ᱵᱟᱢ ᱵᱩᱡᱷᱟᱹᱣᱮᱜᱼᱟ᱾ ᱥᱟᱠᱟᱢᱮᱢ ᱤᱫᱤᱭᱮᱜᱼᱟ, ᱥᱟᱠᱟᱢ ᱤᱫᱤ ᱠᱟᱛᱮᱫ ᱚᱱᱟᱛᱮ ᱟᱢᱮᱢ ᱟᱹᱥᱩᱞᱚᱜ ᱠᱟᱱᱟ᱾ ᱪᱮᱫ ᱵᱤᱨ ᱫᱚ ᱟᱢ ᱤᱫᱤ ᱠᱟᱛᱮᱫ ᱮ ᱟᱹᱥᱩᱞ ᱞᱮᱱᱟᱭ? ᱟᱢ ᱡᱮ ᱵᱤᱨ ᱤᱫᱤ ᱠᱟᱛᱮᱫ ᱮᱢ ᱟᱹᱥᱩᱞᱚᱜ ᱠᱟᱱᱟ? ᱤᱭᱟ, ᱦᱟᱹᱛᱤ ᱫᱚ ᱪᱮᱫ ᱠᱚ ᱡᱚᱢᱟ? ᱦᱟᱹᱛᱤ ᱢᱟ ᱚᱱᱟ ᱥᱟᱠᱟᱢ ᱠᱚ ᱡᱚᱢ ᱠᱟᱛᱮᱫ ᱜᱮᱠᱚ ᱛᱟᱦᱮᱱ ᱠᱟᱱᱟ᱾ ᱚᱱᱟ ᱠᱷᱟᱹᱛᱤᱨ ᱜᱮᱛᱚ ᱦᱟᱹᱛᱤ ᱢᱟ ᱟᱹᱛᱩ ᱛᱮ ᱵᱚᱞᱚ ᱠᱟᱛᱮᱫ ᱦᱩᱲᱩ ᱪᱟᱣᱞᱮ ᱠᱚ ᱡᱚᱢᱮᱜᱼᱟ᱾ ᱡᱚᱠᱷᱚᱱ ᱟᱢ ᱥᱟᱠᱟᱢ ᱠᱚ ᱦᱮᱴᱮᱡ ᱠᱟᱛᱮᱫ ᱡᱷᱚᱛᱚᱢ ᱯᱩᱴᱩᱨ ᱯᱷᱟᱨᱪᱟ ᱪᱟᱵᱟᱭᱟ, ᱢᱩᱪᱟᱹᱫ ᱨᱮ ᱟᱨᱦᱚᱸ ᱵᱤᱨᱮᱢ ᱟᱛᱟᱨᱟᱜ ᱠᱟᱱᱟ, ᱥᱮᱸᱜᱮᱞᱟᱜ ᱠᱟᱱᱟᱢ᱾ ᱛᱚᱵᱮ ᱡᱤᱵᱽ ᱡᱤᱭᱟᱹᱞᱤ ᱚᱠᱟ ᱨᱮᱠᱚ ᱛᱟᱦᱮᱱᱟ? ᱤᱭᱟ, ᱩᱱᱟᱹᱜ ᱡᱩᱫᱤ ᱟᱢ ᱟᱹᱥᱩᱞᱚᱜ ᱥᱟᱱᱟᱭᱮᱫ ᱢᱮᱭᱟ, ᱛᱚᱵᱮ ᱫᱚ ᱵᱟᱹᱫᱽ ᱨᱮ ᱟᱹᱥᱩᱞ ᱠᱟᱛᱮᱫ ᱦᱚᱸᱢ ᱛᱟᱦᱮᱸ ᱫᱟᱲᱮᱭᱟᱜᱼᱟ᱾ ᱮᱴᱟᱜ ᱫᱤᱱ ᱨᱮ ᱪᱟᱥ, ᱮᱴᱟᱜ ᱫᱤᱱ ᱨᱮ ᱯᱚᱱᱤ ᱯᱚᱨᱤᱵᱟᱨ ᱪᱟᱥ ᱠᱟᱛᱮᱫ ᱜᱟᱰᱟ ᱠᱚᱨᱮ ᱠᱷᱚᱱ ᱫᱟᱜ ᱨᱟᱠᱟᱵ ᱠᱟᱛᱮᱫ ᱚᱱᱟ ᱛᱮᱦᱚᱸᱢ ᱟᱹᱥᱩᱞ ᱫᱟᱲᱮᱭᱟᱜᱼᱟ᱾ ᱢᱮᱱᱠᱷᱟᱱ ᱵᱟᱢ ᱠᱷᱟᱹᱴᱩᱣᱟᱹᱭᱮᱫᱼᱟ, ᱟᱢ ᱫᱚ ᱠᱷᱟᱹᱞᱤ ᱡᱟᱹᱯᱤᱫᱮᱜ ᱟᱢ ᱢᱤᱫ ᱥᱮᱨᱢᱟ ᱨᱮ ᱢᱤᱫ ᱫᱷᱟᱣ ᱪᱟᱥ ᱠᱟᱛᱮᱫ᱾ ᱪᱮᱫ ᱤᱧ ᱢᱮᱛᱟᱢᱟ, ᱟᱢ ᱞᱮᱠᱟᱱ ᱢᱟᱹᱱᱢᱤ ᱤᱧᱤᱧ ᱤᱠᱟᱹ ᱠᱚᱣᱟ? ᱤᱠᱟᱹ ᱫᱚ ᱵᱟᱢ ᱧᱟᱢᱟ ᱤᱧ ᱴᱷᱮᱡ ᱠᱷᱚᱡ᱾ ᱤᱧ ᱫᱚ ᱪᱤᱞᱤ ᱦᱚᱸ ᱵᱟᱹᱧ ᱵᱟᱹᱜᱤᱭᱟᱠᱚᱣᱟ᱾ ᱡᱟᱦᱟᱸᱭ ᱠᱚᱜᱮ ᱵᱤᱨ ᱠᱚ ᱦᱤᱡᱩᱜᱼᱟ ᱟᱨ ᱵᱤᱨ ᱨᱮᱱᱟᱜ ᱡᱩᱫᱤ ᱦᱟᱱᱟ ᱱᱟᱣᱟ ᱡᱤᱱᱤᱥ ᱠᱚ ᱱᱚᱥᱴᱚᱭᱟ, ᱛᱚᱵᱮ ᱫᱚ ᱩᱱᱠᱩ ᱫᱚ ᱵᱟᱹᱧ ᱵᱟᱹᱜᱤᱭᱟᱠᱚᱣᱟ᱾ ᱟᱨ ᱟᱢ ᱦᱚᱸ ᱵᱟᱞᱟᱝ ᱵᱟᱹᱜᱤᱭᱟᱢᱟ᱾ ᱚᱠᱟ ᱞᱮᱠᱟᱢ ᱵᱷᱟᱹᱵᱤ ᱠᱟᱹᱫᱤᱧᱟ? ᱵᱟᱝᱟ, ᱟᱞᱚᱢ ᱫᱟᱞᱤᱧᱟ, ᱟᱞᱚᱢ ᱫᱟᱞᱤᱧᱟ, ᱟᱞᱚᱢ ᱫᱟᱞᱤᱧᱟ᱾ ᱟᱞᱚᱵᱤᱱ ᱫᱟᱞᱮᱭᱟ ᱱᱩᱭ ᱫᱚ᱾ ᱟᱞᱚᱵᱤᱱ ᱫᱟᱞᱮᱭᱟ ᱱᱩᱭ ᱫᱚ, ᱟᱞᱚᱵᱤᱱ ᱫᱟᱞᱮᱭᱟ᱾ ᱦᱮᱸ? ᱟᱞᱚᱵᱤᱱ ᱫᱟᱞᱮᱭᱟ ᱱᱩᱭ ᱫᱚ, ᱵᱟᱹᱜᱤᱭᱟᱭ ᱵᱤᱱ᱾ ᱟᱹᱵᱤᱱ ᱫᱚ ᱚᱠᱚᱭ ᱠᱟᱱᱟ ᱵᱤᱱ? ᱤᱧ ᱫᱚ ᱟᱡᱤᱡ ᱮᱨᱟ ᱠᱟᱹᱱᱟᱹᱧ᱾ ᱦᱳᱭ, ᱟᱢ ᱡᱟᱶᱟᱭ ᱠᱟᱱᱟᱭ ᱱᱩᱭ ᱫᱚ? ᱦᱳᱭ᱾ ᱟᱨ ᱟᱢ ᱫᱚ ᱚᱠᱚᱭ ᱠᱟᱱᱟᱢ? ᱱᱩᱭ ᱫᱚ ᱤᱧ ᱫᱟᱫᱟ ᱦᱩᱭᱩᱜᱼᱟ᱾ ᱟᱢ ᱫᱟᱫᱟ? ᱟᱫᱚ ᱟᱯᱮ ᱫᱚ ᱵᱤᱨ ᱫᱚ ᱚᱠᱟ ᱛᱮᱯᱮ ᱦᱮᱡ ᱟᱠᱟᱱᱟ? ᱟᱞᱮ ᱫᱚ ᱥᱮᱸᱫᱽᱨᱟ ᱵᱟᱠᱷᱨᱟ ᱞᱮ ᱦᱮᱡ ᱟᱠᱟᱱᱟ, ᱟᱨ ᱥᱟᱠᱟᱢ ᱠᱚ ᱥᱟᱦᱟᱱ ᱠᱚ ᱤᱫᱤ ᱥᱟᱠᱟᱢ ᱠᱚ ᱵᱟᱠᱷᱨᱟ᱾ ᱥᱟᱦᱟᱱ ᱠᱚᱞᱮ ᱤᱫᱤᱭᱟ᱾ ᱥᱟᱠᱟᱢ ᱥᱟᱦᱟᱱ ᱚᱱᱟ ᱥᱟᱞᱟᱜ ᱛᱮ ᱥᱮᱸᱫᱽᱨᱟ ᱵᱟᱠᱷᱨᱟ ᱯᱮ ᱦᱮᱡ ᱟᱠᱟᱱᱟ? ᱦᱳᱭ᱾ ᱦᱮᱸ? ᱟᱯᱮ ᱪᱮᱫ ᱵᱟᱯᱮ ᱵᱟᱲᱟᱭᱟ ᱵᱤᱨ ᱥᱮᱸᱫᱽᱨᱟ ᱫᱚ ᱟᱹᱰᱤ ᱢᱟᱨᱟᱝ ᱠᱟᱹᱭ ᱠᱟᱱᱟ ᱢᱮᱱᱛᱮ? ᱱᱚᱣᱟ ᱵᱟᱠᱷᱨᱟ ᱱᱤᱭᱚᱢ ᱠᱟᱹᱱᱩᱱ ᱵᱮᱵᱚᱥᱛᱟ ᱢᱮᱱᱟᱜᱼᱟ᱾ ᱵᱟᱲᱟᱭᱟᱯᱮ ᱥᱮ ᱵᱟᱝᱟ? ᱦᱮᱸ? ᱟᱞᱮ ᱫᱚ ᱱᱚᱣᱟ ᱠᱚᱛᱮ ᱜᱮᱞᱮ ᱪᱚᱲᱟᱜ ᱠᱟᱱᱟ᱾ ᱱᱚᱣᱟ ᱠᱚᱛᱮ ᱯᱮ ᱪᱚᱲᱟᱜ ᱠᱟᱱᱟ᱾ ᱡᱩᱫᱤ ᱵᱤᱨ ᱥᱮᱸᱫᱽᱨᱟ ᱚᱠᱛᱚ ᱡᱟᱦᱟᱸᱭ ᱜᱮ ᱡᱩᱫᱤ ᱟᱯᱮ ᱴᱷᱮᱡ, ᱟᱯᱮ ᱧᱮᱞ ᱠᱟᱛᱮ ᱡᱩᱫᱤ ᱡᱤᱦᱚᱞ ᱠᱚ ᱤᱫᱤ ᱯᱮᱭᱟ ᱥᱮ, ᱟᱯᱮ ᱫᱚ ᱡᱤᱦᱚᱞ ᱨᱮᱜᱮ ᱯᱮ ᱛᱟᱦᱮᱱᱟ, ᱦᱮᱡ ᱦᱚᱸ ᱵᱟᱯᱮ ᱦᱮᱡ ᱫᱟᱲᱮᱭᱟᱜᱼᱟ ᱟᱹᱛᱩ ᱫᱤᱥᱚᱢ ᱛᱮ᱾ ᱚᱱᱟ ᱯᱮ ᱵᱟᱲᱟᱭᱟ ᱥᱮ ᱵᱟᱝᱟ? ᱢᱤᱫᱴᱤᱡ ᱠᱟᱛᱷᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱟᱹᱵᱤᱱ ᱫᱚ ᱚᱠᱚᱭ ᱟᱨ ᱪᱮᱫᱟᱜ ᱱᱚᱝᱠᱟ? ᱟᱹᱞᱤᱧ ᱫᱚ ᱵᱟᱯᱮ ᱴᱷᱤᱠᱟᱹ ᱠᱟᱜ ᱞᱤᱧᱟ, ᱟᱹᱞᱤᱧ ᱫᱚ ᱵᱟᱯᱮ ᱴᱷᱤᱠᱟᱹ ᱫᱟᱲᱮᱭᱟᱞᱤᱧᱟ᱾ ᱱᱚᱣᱟ ᱵᱤᱨ ᱥᱮᱸᱫᱽᱨᱟ ᱨᱮ ᱵᱤᱨ ᱨᱮᱱ ᱡᱤᱵᱽ ᱡᱤᱭᱟᱹᱞᱤ ᱪᱤᱠᱟᱹᱛᱮ ᱵᱮᱥ ᱨᱮᱠᱚ ᱛᱟᱦᱮᱱᱟ, ᱚᱱᱟ ᱵᱟᱠᱷᱨᱟ ᱟᱹᱞᱤᱧ ᱫᱚᱞᱤᱧ ᱜᱚᱴᱟ ᱞᱤᱧ ᱫᱟᱬᱟ ᱵᱟᱲᱟᱭ ᱠᱟᱱᱟ᱾ ᱵᱩᱡᱷᱟᱹᱣ ᱠᱮᱜᱼᱟ ᱵᱤᱱ? ᱴᱷᱤᱠ ᱜᱮᱭᱟ, ᱟᱹᱵᱤᱱ ᱢᱤᱫ ᱠᱩᱲᱤ ᱦᱚᱯᱚᱱ ᱠᱷᱟᱹᱛᱤᱨ ᱤᱧᱤᱧ ᱵᱟᱹᱜᱤᱭᱟᱯᱮ ᱠᱟᱱᱟ᱾ ᱫᱩ, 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 ᱱᱩᱭ ᱫᱚ ᱞᱚᱜᱚᱱ ᱫᱷᱟᱨᱟ ᱤᱫᱤᱭᱮ ᱵᱤᱱ, ᱟᱨ ᱵᱟᱝᱠᱷᱟᱱ ᱫᱚ ᱱᱚᱸᱰᱮ ᱜᱤᱧ ᱠᱩᱴᱟᱹᱢ ᱜᱚᱡᱮᱭᱟ᱾ ᱵᱟᱝ, ᱤᱫᱤ ᱠᱟᱱᱟ᱾ ᱟᱨ ᱛᱤᱥ ᱦᱚᱸ ᱱᱚᱝᱠᱟ ᱵᱟᱞᱮ ᱟᱹᱜᱩᱭᱟ ᱟᱞᱮ ᱫᱚ᱾ ᱫᱩ, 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 ᱥᱮᱱᱚᱜ ᱯᱮ᱾ ᱪᱚᱞᱚ, ᱪᱚᱞᱚ, ᱞᱚᱜᱚᱱ᱾ ᱟᱨ ᱟᱯᱮ ᱥᱟᱱᱟᱢ ᱠᱚᱧ ᱢᱮᱛᱟ ᱯᱮ ᱠᱟᱱᱟ, ᱵᱤᱨ ᱥᱮᱸᱫᱽᱨᱟ ᱫᱚ ᱮᱠᱟᱞ ᱜᱮ ᱢᱟᱱᱟ ᱜᱮᱭᱟ, ᱟᱨ ᱵᱟᱝᱠᱷᱟᱱ ᱫᱚ ᱱᱩᱭ ᱵᱤᱨ ᱨᱤᱱᱤᱡ ᱢᱟᱹᱱᱢᱤ ᱟᱯᱮ ᱴᱷᱮᱱᱮ ᱥᱮᱴᱮᱨᱚᱜᱼᱟ᱾